ᱢᱟᱫ ᱫᱟᱨᱮ ᱠᱟᱱᱟ, ᱟᱨ ᱱᱚᱣᱟ ᱢᱟᱫ ᱫᱟᱨᱮ ᱨᱮᱜᱮ ᱱᱚᱝᱠᱟ ᱯᱩᱨᱟᱹ ᱵᱟᱦᱟ ᱟᱠᱟᱱᱟ, ᱦᱮᱸ᱾ ᱟᱨ ᱱᱚᱸᱰᱮ ᱠᱷᱚᱱ ᱜᱮ ᱯᱩᱨᱟᱹ ᱪᱟᱣᱞᱮ ᱦᱩᱭᱩᱜᱼᱟ᱾ ᱟᱨ ᱱᱚᱣᱟ ᱫᱚ, ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱟᱨᱚ ᱢᱤᱫᱴᱟᱝ ᱱᱟᱣᱟ ᱵᱷᱤᱰᱤᱭᱳ ᱠᱟᱛᱮ ᱦᱮᱡ ᱥᱮᱴᱮᱨ ᱠᱟᱱᱟᱞᱤᱧ᱾ ᱟᱨ ᱛᱮᱦᱮᱧ ᱫᱚ ᱧᱮᱞ ᱫᱟᱲᱮᱧ ᱠᱟᱱᱟ ᱯᱮ ᱯᱩᱨᱟᱹ ᱥᱟᱡᱽ ᱥᱟᱯᱲᱟᱣ ᱠᱟᱛᱮ ᱨᱮᱰᱤ᱾ ᱟᱨ ᱱᱤᱛᱚᱜ ᱫᱚ ᱩᱰᱩᱠᱚᱜ ᱠᱟᱱᱟᱞᱤᱧ ᱠᱟᱹᱴᱤᱡ ᱪᱩᱞᱩᱝ ᱟᱹᱛᱩ ᱥᱮᱱ ᱪᱟᱞᱟᱜ ᱞᱟᱹᱜᱤᱫ᱾ ᱥᱳᱱᱟ ᱫᱚ ᱜᱟᱹᱰᱤ ᱟᱹᱜᱩᱭᱮᱫᱼᱟ᱾ ᱟᱨ ᱤᱧ ᱢᱟ ᱵᱟᱦᱟᱨ ᱠᱷᱚᱱ ᱱᱚᱣᱟ ᱵᱞᱚᱜ ᱴᱟ ᱮᱛᱚᱦᱚᱵ ᱠᱮᱜ ᱟᱹᱧ᱾ ᱮᱠᱪᱩᱭᱮᱞᱤ ᱚᱲᱟᱜ ᱨᱮ ᱥᱮᱛᱟᱜ ᱠᱷᱚᱱ ᱪᱮᱫ ᱠᱚᱪᱚ ᱠᱟᱹᱢᱤ ᱨᱮ ᱵᱮᱥᱛᱚ ᱛᱟᱦᱮᱸ ᱞᱮᱱᱟᱹᱧ, ᱛᱚ ᱵᱞᱚᱜ ᱫᱚ ᱵᱟᱝ ᱮᱛᱚᱦᱚᱵ ᱫᱟᱲᱮ ᱞᱮᱜ ᱟᱹᱧ᱾ ᱟᱨ ᱱᱤᱛᱚᱜ ᱫᱚ ᱯᱩᱨᱟᱹᱧ ᱨᱮᱰᱤ, ᱟᱨ ᱥᱳᱱᱟ ᱦᱚᱸ ᱦᱟᱱᱮ ᱦᱤᱡᱩᱜ ᱠᱟᱱᱟ᱾ ᱟᱨ ᱛᱮᱦᱮᱧ ᱫᱚ ᱯᱩᱨᱟᱹ ᱠᱩᱨᱛᱟ ᱦᱚᱨᱚᱜ ᱟᱠᱟᱫ, ᱯᱩᱨᱟᱹ ᱟᱞᱜᱟ ᱞᱩᱠ᱾ ᱟᱨ ᱱᱚᱜᱼᱚᱭ ᱥᱳᱱᱟ ᱜᱮᱴᱟᱯ ᱧᱮᱞ ᱛᱟᱭ ᱯᱮ ᱠᱟᱹᱴᱤᱡ ᱪᱩᱞᱩᱝ᱾ ᱚᱱᱛᱮ ᱨᱮ ᱟᱹᱪᱩᱨᱚᱜ ᱢᱮ᱾ ᱯᱩᱨᱟᱹ ᱫᱮᱥᱤ ᱞᱩᱠ, ᱴᱨᱟᱰᱤᱥᱚᱱᱟᱞ ᱞᱩᱠ᱾ ᱟᱨ ᱱᱚᱜᱼᱚᱭ ᱱᱤᱛᱚᱜ ᱟᱡᱟᱜ ᱜᱟᱹᱰᱤ ᱥᱴᱟᱨᱴ ᱞᱟᱹᱜᱤᱫ ᱢᱮᱦᱱᱚᱛ ᱥᱴᱟᱨᱴ ᱟᱠᱟᱫ᱾ ᱟᱹᱰᱤ ᱞᱚᱜᱚᱱ ᱜᱮ ᱦᱩᱭᱱᱟ᱾ ᱪᱚᱞᱚ᱾ ᱱᱤᱛᱚᱜ ᱫᱚ ᱠᱟᱹᱴᱤᱡ ᱪᱩᱞᱩᱝ ᱵᱨᱮᱠ ᱪᱟᱹᱞᱩᱜ ᱠᱟᱱᱟ, ᱯᱩᱨᱟᱹ ᱞᱟᱸᱜᱟ ᱪᱟᱵᱟ ᱟᱠᱟᱱᱟᱭ᱾ ᱵᱨᱮᱠ ᱫᱚ ᱵᱟᱝᱟ, ᱛᱮᱦᱮᱧ ᱫᱚ ᱱᱩᱭ ᱪᱟᱹᱞᱩ ᱦᱚᱪᱚᱭ᱾ ᱟᱹᱰᱤ ᱫᱤᱱ ᱠᱷᱚᱱ ᱵᱟᱭ ᱪᱟᱹᱞᱩ ᱟᱠᱟᱫ, ᱛᱚ ᱵᱷᱟᱹᱵᱤ ᱠᱤ ᱛᱮᱦᱮᱧ ᱫᱚ ᱱᱩᱭ ᱰᱨᱟᱭᱵᱷᱟᱨ ᱵᱮᱱᱟᱣ ᱦᱚᱪᱚᱭ᱾ ᱦᱳᱭ᱾ ᱵᱟᱠᱷᱟᱱ ᱵᱟᱹᱜᱤᱭᱟᱭ, ᱦᱤᱲᱤᱧᱟᱭ᱾ ᱦᱳᱭ, ᱚᱱᱟ ᱠᱷᱟᱹᱛᱤᱨ ᱛᱮ ᱛᱮᱦᱮᱧ ᱠᱟᱹᱴᱤᱡ ᱪᱟᱹᱞᱩ ᱞᱟᱹᱜᱤᱫ᱾ ᱡᱟᱹᱥᱛᱤ ᱜᱟᱹᱰᱤ ᱫᱚ ᱵᱟᱝ ᱪᱟᱹᱞᱩ ᱫᱟᱲᱮ ᱜᱮ, ᱤᱧ ᱦᱚᱸ ᱵᱟᱰᱟᱭ ᱜᱮ᱾ ᱛᱚ ᱡᱚᱛᱚᱴᱟ ᱫᱟᱲᱮᱭᱟᱜ ᱤᱧ ᱪᱟᱹᱞᱩᱭᱤᱧ, ᱛᱟᱨᱯᱚᱨ ᱟᱡ ᱤᱫᱤᱭᱟ ᱱᱟᱦᱟᱜ᱾ ᱪᱚᱞᱚ, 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 ᱫᱮᱠᱷᱤ᱾ ᱭᱮ ᱛᱩᱢ ᱜᱚᱜ ᱠᱚᱨᱚ᱾ ᱡᱷᱚᱛᱚ ᱤᱧ ᱜᱮ ᱜᱚᱜ ᱦᱚᱪᱚᱧ ᱠᱟᱱᱟ ᱚᱱᱮ᱾ ᱤᱧ ᱫᱚ ᱪᱮᱫ ᱚᱱᱟ ᱟᱞᱮ ᱩᱲᱤᱭᱟ ᱨᱮ ᱢᱤᱫᱴᱤᱡ ᱞᱟᱹᱭ ᱜᱮᱭᱟ ᱠᱚ, ᱵᱩᱠᱪᱟ ᱵᱚᱦᱟ᱾ ᱟᱡ ᱛᱮᱜᱮ᱾ ᱵᱟᱥ ᱟᱞᱚᱢ ᱜᱤᱰᱤᱭᱤᱧᱟ᱾ ᱦᱮᱞᱟ, ᱪᱟᱞᱟᱣ᱾ ᱦᱟᱯᱮ, ᱦᱟᱯᱮ, ᱟᱞᱚᱢ ᱥᱟᱵᱤᱧᱟ, ᱟᱞᱚᱢ ᱥᱟᱵᱤᱧᱟ᱾ ᱦᱮᱸ ᱥᱮ? ᱜᱤᱫᱽᱨᱟᱹ ᱦᱚᱲᱟᱜ ᱧᱮᱞ ᱟᱠᱟᱫ ᱯᱮ ᱥᱮ ᱥᱩᱱᱩᱡ ᱠᱚ ᱪᱮᱫᱠᱟ ᱡᱚᱨᱚᱜ ᱜᱮᱭᱟ? ᱦᱮᱸ? 5 ᱢᱤᱱᱤᱴ ᱦᱚᱸ ᱵᱟᱝᱟ, 5 ᱢᱤᱱᱤᱴ ᱦᱚᱸ ᱵᱟᱝᱟ, 10 ᱢᱤᱱᱤᱴ ᱜᱟᱱ ᱪᱟᱹᱞᱩ ᱠᱟᱜ, ᱵᱟᱥ ᱦᱩᱭᱱᱟ᱾ ᱤᱧ ᱫᱚ ᱞᱟᱸᱜᱟᱭᱮᱱᱟᱹᱧ᱾ ᱨᱮᱠᱚᱨᱰ ᱞᱮᱭᱟ ᱤᱧᱟᱹᱜ ᱪᱟᱹᱞᱩ ᱨᱮᱠᱚᱨᱰ ᱞᱮᱭᱟ? ᱵᱟᱥ᱾ ᱦᱮᱸ? ᱪᱟᱹᱞᱩ ᱜᱤᱧ ᱵᱟᱝ ᱪᱟᱹᱞᱩ ᱜᱤᱧ, ᱵᱷᱤᱰᱤᱭᱳ ᱨᱮᱠᱚᱨᱰᱤᱝ ᱟᱠᱟᱫ ᱛᱚ, ᱱᱚᱣᱟ ᱠᱩᱞᱤᱧ ᱠᱟᱱᱟ᱾ ᱛᱚ ᱪᱚᱞᱚ, ᱟᱫᱚ ᱵᱟᱝ ᱪᱟᱹᱞᱩ ᱫᱟᱲᱮᱭᱟᱜ ᱠᱟᱹᱱᱟᱹᱧ᱾ ᱮᱠᱪᱩᱭᱮᱞᱤ ᱤᱧ ᱞᱮᱱᱥ ᱦᱚᱨᱚᱜ ᱠᱟᱛᱮ ᱦᱮᱡ ᱠᱟᱹᱱᱟᱹᱧ, ᱟᱨ ᱥᱟᱱᱜᱞᱟᱥ ᱡᱮ ᱦᱚᱨᱚᱜᱟᱹᱧ ᱛᱚ ᱫᱷᱩᱸᱫᱽᱞᱟ ᱜᱮ ᱧᱮᱞᱤᱧ, ᱥᱟᱱᱜᱞᱟᱥ ᱠᱷᱩᱞᱟᱹᱧ ᱛᱚ ᱦᱚᱭ ᱨᱮ ᱚᱱᱟ ᱵᱚᱞᱚᱱ ᱠᱟᱱᱟ ᱚᱱᱟ ᱫᱷᱩᱲᱤ ᱠᱚ, ᱟᱨ ᱢᱟᱱᱮ ᱯᱩᱨᱟᱹ ᱧᱮᱞ ᱯᱮ ᱠᱟᱹᱴᱤᱡ ᱪᱩᱞᱩᱝ ᱦᱚᱭ ᱞᱟᱜᱟᱭᱱᱟ ᱥᱮ ᱵᱟᱝᱟ, ᱢᱟᱱᱮ ᱥᱚᱨᱫᱤ ᱞᱟᱜᱟᱭᱮᱱ ᱛᱤᱧᱟ᱾ ᱚᱱᱟ ᱠᱷᱟᱹᱛᱤᱨ ᱢᱮᱛᱟ ᱠᱮᱫᱤᱧ ᱟᱢᱜᱮ ᱪᱟᱹᱞᱩᱭ ᱢᱮ, ᱤᱧ ᱠᱟᱹᱴᱤᱡ ᱪᱩᱞᱩᱝ ᱫᱮᱡ ᱫᱟ᱾ ᱛᱚ ᱯᱷᱟᱭᱱᱟᱞᱤ ᱚᱲᱟᱜ ᱛᱮ ᱥᱮᱴᱮᱨ ᱦᱩᱭ ᱟᱠᱟᱱᱟᱞᱮ, ᱟᱨ ᱥᱮᱴᱮᱨ ᱥᱟᱶ ᱛᱚᱨᱟ ᱜᱮ ᱱᱚᱰᱮ ᱢᱟ ᱫᱟᱫᱟ ᱛᱟᱠᱚ ᱦᱟᱱᱛᱮ ᱨᱮ ᱡᱟᱹᱯᱤᱫ ᱟᱠᱟᱫ ᱠᱚ, ᱟᱨ ᱟᱞᱮ ᱱᱩᱭ ᱢᱟ ᱪᱤᱱᱦᱟᱹ ᱠᱟᱫᱮᱭᱟ ᱯᱮ, ᱟᱞᱮ ᱢᱤᱫᱴᱮᱱ ᱥᱴᱟᱨ ᱦᱚᱲ ᱠᱟᱱᱟᱭ, ᱟᱨ ᱱᱩᱭ ᱫᱚ ᱟᱞᱮ ᱵᱤᱴᱤ ᱛᱟᱞᱮ᱾ ᱵᱟᱰᱟᱭ ᱜᱮᱭᱟ ᱯᱮ, ᱵᱟᱹᱵᱩ ᱟᱹᱰᱤ ᱥᱮᱬᱟᱭᱮᱱᱟᱭ ᱱᱮᱛᱟᱨ ᱫᱤᱱ᱾ ᱟᱨ ᱦᱮᱡ ᱥᱟᱶ ᱛᱚᱨᱟ ᱜᱮ ᱱᱚᱜᱼᱚᱭ ᱦᱤᱡᱩᱜ ᱠᱟᱛᱮ ᱧᱮᱞ ᱠᱮᱫᱟᱹᱧ ᱱᱚᱣᱟ ᱰᱤᱰᱷᱟᱹᱲᱤ, ᱢᱟᱱᱮ ᱟᱞᱮ ᱱᱚᱰᱮ ᱢᱤᱫᱴᱤᱡ ᱫᱟᱨᱮ ᱢᱮᱱᱟᱜᱼᱟ, ᱱᱚᱣᱟ ᱤᱧ ᱛᱤᱥ ᱦᱚᱸ ᱵᱟᱝ ᱧᱮᱞ ᱟᱠᱟᱫᱟᱹᱧ ᱰᱤᱰᱷᱟᱹᱲᱤ᱾ ᱛᱚ ᱧᱮᱞ ᱥᱟᱶ ᱛᱚᱨᱟ ᱜᱮ ᱱᱚᱜᱼᱚᱭ ᱵᱟᱝ ᱧᱮᱞ ᱟᱠᱟᱫ? ᱢᱟᱱᱮ ᱰᱤᱰᱷᱟᱹᱲᱤ ᱫᱟᱨᱮ ᱫᱚ ᱫᱟᱨᱮ ᱵᱟᱰᱟᱭ ᱜᱤᱭᱟᱹᱧ, ᱰᱤᱰᱷᱟᱹᱲᱤ ᱵᱟᱝ ᱧᱮᱞ ᱟᱠᱟᱫᱟᱹᱧ᱾ ᱛᱚ ᱚᱱᱟᱜᱮ ᱰᱤᱰᱷᱟᱹᱲᱤ ᱱᱩᱭ ᱛᱤᱭᱳᱜ ᱦᱚᱪᱚᱭ ᱠᱟᱹᱱᱟᱹᱧ, ᱠᱟᱹᱴᱤᱡ ᱪᱩᱞᱩᱝ ᱛᱤᱭᱳᱜ ᱞᱮᱜᱮ ᱞᱮ, ᱡᱚᱢᱟᱵᱚᱱ᱾ ᱵᱤᱞᱤ ᱵᱤᱞᱤ ᱛᱤᱭᱳᱜ ᱢᱮ, ᱵᱤᱞᱤ ᱵᱤᱞᱤ᱾ ᱩᱱᱤ ᱠᱩᱪᱤ ᱛᱤᱭᱳᱜ ᱚᱠᱚᱭ ᱮᱢ ᱠᱟᱫᱮᱭᱟᱭ? ᱦᱟᱱᱮ, ᱦᱟᱱᱮ ᱧᱩᱨ ᱮᱱᱟ᱾ ᱮ, ᱧᱩᱨ ᱮᱱᱟ᱾ ᱦᱮᱸ, ᱤᱱᱟᱹᱜᱮ, ᱤᱱᱟᱹᱜᱮ, ᱤᱱᱟᱹᱜᱮ ᱛᱟᱦᱮᱸ ᱪᱚᱝ, ᱟᱞᱚᱢ ᱱᱚᱥᱴᱚᱭᱟ᱾ ᱟᱭᱳ ᱠᱩᱞᱤ ᱦᱩᱭᱩᱜᱼᱟ ᱡᱮ ᱪᱮᱫᱠᱟ ᱟᱪᱟᱨ ᱜᱮᱭᱟ ᱠᱚ, ᱵᱟᱠᱷᱟᱱ ᱤᱫᱤ ᱛᱟᱨᱟᱭᱟᱞᱤᱧ᱾ ᱤᱫᱤ ᱠᱟᱛᱮ ᱟᱪᱟᱨ ᱵᱮᱱᱟᱣ ᱦᱟᱱᱛᱮ ᱨᱮ᱾ ᱫᱮᱠᱷᱤ, ᱟᱨ ᱧᱮᱞ ᱢᱮᱥᱮ, ᱟᱨ ᱵᱤᱞᱤ ᱵᱤᱞᱤ ᱚᱠᱟᱨᱮ ᱛᱤᱭᱳᱜ ᱠᱮᱭᱟ? ᱚᱱᱟ ᱪᱮᱛᱟᱱ ᱨᱮ ᱧᱩᱨ ᱟᱠᱟᱱᱟ᱾ ᱠᱷᱟᱱᱤ ᱵᱮᱴᱟ ᱠᱟᱛᱷᱟ᱾ ᱱᱚᱰᱮ ᱢᱟ ᱱᱚᱣᱟ ᱠᱚ ᱵᱟᱠᱚ ᱡᱚᱢ ᱜᱮᱭᱟ ᱠᱚ, ᱩᱱᱟᱹᱜ ᱜᱟᱱ ᱡᱮ ᱧᱩᱨ ᱟᱠᱟᱱᱟ᱾ ᱮ, ᱱᱤᱛᱚᱜ ᱜᱮ ᱧᱩᱨ ᱠᱮᱜᱼᱟᱭ᱾ ᱚ ᱦᱤᱞᱟᱹ ᱦᱤᱞᱟᱹ ᱛᱮᱜᱮ᱾ ᱮ, ᱟᱫᱚ ᱟᱢ ᱫᱚ ᱵᱟᱢ ᱫᱟᱲᱮᱭᱟᱜ ᱠᱟᱱᱟ᱾ ᱤᱱᱟᱹ ᱜᱮ ᱛᱟᱦᱮᱸ ᱪᱚ, ᱤᱱᱟᱹ ᱜᱮ ᱛᱟᱦᱮᱸ ᱪᱚ᱾ ᱟᱨ ᱱᱤᱛᱚᱜ ᱱᱩᱭ ᱮᱱᱮᱡ ᱯᱨᱮᱠᱴᱤᱥ ᱮ, ᱮᱱᱮᱡᱟᱢ ᱛᱚ? ᱯᱷᱩᱞ ᱮᱱᱮᱡ ᱵᱟᱰᱟᱭ ᱜᱮᱭᱟᱢ ᱛᱚ? ᱵᱟᱥ, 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 ᱤᱱᱟᱹ ᱜᱮ, ᱤᱱᱟᱹ ᱜᱮ, ᱤᱱᱟᱹ ᱜᱮ ᱛᱟᱦᱮᱸ ᱪᱚ᱾ ᱵᱟᱥ, ᱟᱹᱜᱩ᱾ ᱩᱱᱤ, ᱩᱱᱤ, ᱩᱱᱤ᱾ ᱵᱚᱦᱚᱜ ᱨᱮ ᱧᱩᱨᱟᱢᱟ᱾ ᱢᱟᱭᱟ, ᱟᱡ ᱢᱤᱫᱴᱤᱡ ᱡᱚᱢᱟᱭ᱾ ᱫᱮ, ᱤᱧ ᱢᱤᱫᱴᱟᱝ᱾ ᱟᱹᱨᱩᱵ ᱟᱹᱜᱩᱭ ᱢᱮ ᱫᱚ᱾ ᱫᱩ᱾ ᱡᱚᱢᱟ᱾ ᱭᱟ, ᱟᱹᱨᱩᱵ ᱢᱮ᱾ ᱱᱚᱣᱟ ᱧᱮᱞ ᱫᱟᱲᱮᱭᱟᱜ ᱠᱟᱱᱟ ᱯᱮ, ᱱᱚᱣᱟ ᱢᱤᱫᱴᱤᱡ ᱟᱯᱮ ᱞᱟᱹᱭᱮᱫ ᱛᱟᱦᱮᱱᱟ ᱯᱮ ᱢᱤᱫᱴᱤᱡ ᱦᱳᱢ ᱴᱩᱨ ᱫᱮᱠᱷᱟᱭᱟᱞᱤᱧ ᱱᱟᱦᱟᱜ, ᱱᱤᱦᱟᱹᱛᱤ ᱢᱤᱫ ᱡᱟᱠᱷᱟ ᱦᱳᱢ ᱴᱩᱨ, ᱯᱩᱨᱟᱹ ᱠᱚᱢᱯᱞᱤᱴᱞᱤ ᱦᱳᱢ ᱴᱩᱨ ᱱᱟᱦᱟᱜ᱾ ᱢᱤᱴᱷᱟ ᱜᱮᱭᱟ ᱠᱤ ᱥᱮ ᱠᱷᱟᱴᱴᱟ ᱜᱮᱭᱟ? ᱫᱮᱠᱷᱤ ᱢᱤᱴᱷᱟ ᱜᱮ᱾ ᱰᱤᱰᱷᱟᱹ ᱛᱤᱥ ᱢᱤᱴᱷᱟ ᱛᱟᱦᱮᱱ ᱜᱮᱭᱟ? ᱦᱮᱸ, ᱚᱱᱟ ᱥᱮᱬᱟ ᱵᱟᱞᱟ᱾ ᱥᱮᱬᱟ ᱥᱮᱬᱟ ᱵᱟᱞᱟ, ᱦᱮᱸ? ᱱᱚᱣᱟ ᱮᱠᱴᱩ ᱵᱩᱞᱩᱝ ᱟᱨ ᱢᱟᱹᱨᱤᱪ ᱥᱟᱞᱟᱜ ᱟᱨ ᱴᱮᱥᱴᱤ ᱵᱩᱡᱷᱟᱹᱜᱼᱟ᱾ ᱟᱹᱰᱤ ᱫᱤᱱ ᱯᱚᱨ ᱡᱚᱢ ᱠᱮᱫᱟᱹᱧ, ᱟᱹᱰᱤ ᱫᱤᱱ ᱯᱚᱨᱮ᱾ ᱚᱠᱟᱨᱮ ᱡᱮ ᱦᱟᱸᱰᱮ ᱡᱮ ᱫᱟᱹᱭ ᱛᱟᱠᱚ ᱚᱲᱟᱜ ᱡᱚᱢ ᱞᱮᱭᱟ ᱱᱟ, ᱚᱱᱟ ᱫᱚ ᱰᱤᱰᱷᱟᱹᱲᱤ ᱠᱮᱴᱮᱜᱚᱨᱤ ᱨᱮ ᱵᱟᱝ, ᱚᱱᱟ ᱫᱚ ᱦᱟᱭᱵᱨᱤᱰ ᱠᱮᱴᱮᱜᱚᱨᱤ᱾ ᱱᱚᱣᱟ ᱫᱚ ᱚᱨᱤᱡᱤᱱᱟᱞ ᱫᱮᱥᱤ᱾ ᱟᱞᱮ ᱫᱚ ᱞᱟᱹᱭ ᱜᱮᱭᱟᱞᱮ ᱱᱚᱣᱟ ᱫᱚ ᱵᱮᱝᱜᱚᱞᱤ ᱛᱮ ᱪᱮᱫ ᱞᱟᱹᱭ ᱜᱮᱭᱟ? ᱩᱲᱤᱭᱟ ᱛᱮ ᱪᱮᱫ ᱞᱟᱹᱭ ᱜᱮᱭᱟ ᱚᱱᱟ ᱫᱚ? ᱵᱚᱨᱚ ᱠᱩᱲᱤ᱾ ᱦᱮᱸ? ᱵᱚᱨᱚ ᱠᱩᱲᱤ᱾ ᱟᱨ ᱚᱱᱟ ᱥᱮᱬᱟ ᱵᱟᱞᱟ ᱫᱚ? ᱟᱞᱮ ᱧᱮᱞ ᱜᱮ ᱵᱟᱞᱮ ᱧᱮᱞ ᱟᱠᱟᱫᱟ᱾ ᱦᱮᱸ᱾ ᱥᱚᱨᱚᱥᱚᱛᱤ ᱯᱩᱡᱟᱹ ᱠᱚᱨᱮ ᱫᱚ ᱚᱱᱟᱜᱮ ᱯᱷᱚᱞ ᱦᱤᱥᱟᱹᱵ ᱛᱮ ᱮᱢᱚᱜ ᱟᱞᱮ ᱢᱟ ᱜᱚᱭᱟ ᱠᱩᱲᱤ ᱵᱷᱟᱹᱵᱤ ᱜᱮᱭᱟᱞᱮ ᱚᱱᱟ᱾ ᱦᱮᱸ, ᱚᱱᱟ ᱜᱮᱛᱚ᱾ ᱜᱚᱭᱟ ᱠᱩᱲᱤ ᱫᱚ ᱞᱚᱢᱵᱟ ᱜᱚᱭᱟ ᱠᱩᱲᱤ ᱫᱚ ᱟᱞᱜᱟ᱾ ᱚᱱᱟ ᱮᱠᱴᱩ ᱞᱚᱢᱵᱟ ᱞᱚᱢᱵᱟ ᱴᱟᱭᱤᱯ ᱦᱩᱭᱩᱜ ᱜᱮᱭᱟ ᱥᱮ? ᱟᱨ ᱮᱠᱴᱩ ᱥᱚᱨᱩ ᱴᱟᱭᱤᱯ ᱦᱩᱭᱩᱜ ᱜᱮᱭᱟ᱾ ᱚᱠᱟ ᱦᱟᱸᱰᱮ ᱡᱚᱢ ᱞᱮᱫᱟ ᱵᱚᱱ? ᱚᱱᱟ ᱫᱚ ᱚᱱᱟ ᱫᱚ ᱵᱚᱨᱚ ᱠᱩᱲᱤ ᱨᱮᱱᱟᱜ ᱦᱟᱭᱵᱨᱤᱰ᱾ ᱟᱹᱰᱤ ᱴᱮᱥᱴᱤ ᱵᱩᱡᱷᱟᱹᱜ ᱜᱮᱭᱟ ᱚᱱᱟ᱾ ᱱᱚᱜᱼᱚ ᱱᱟ ᱢᱟᱹᱨᱤᱪ ᱟᱨ ᱵᱩᱞᱩᱝ ᱥᱤᱯᱤ ᱠᱟᱛᱮ ᱡᱚᱢᱟ ᱯᱮ, ᱳᱦᱳ᱾ ᱟᱨ ᱱᱩᱭ ᱟᱹᱰᱤ ᱪᱚᱨᱚᱠ ᱧᱮᱞᱚᱜ ᱠᱟᱱᱟ ᱥᱮ? ᱩᱵ ᱴᱟ ᱢᱟᱱᱮ ᱟᱹᱰᱤ ᱪᱚᱨᱚᱠ᱾ ᱦᱮᱸ, ᱦᱮᱸ, ᱦᱮᱸ᱾ ᱟᱪᱪᱷᱟ᱾ ᱨᱩᱫᱨᱚ ᱫᱚ ᱵᱚᱛᱚᱨᱚᱜ ᱠᱟᱱᱟᱭ᱾ ᱦᱳᱭ, ᱠᱷᱟᱹᱞᱤ ᱱᱩᱭ ᱜᱮ ᱯᱮᱲᱟᱜ ᱜᱮᱭᱟ ᱟᱹᱞᱤᱧ ᱥᱟᱞᱟᱜ ᱫᱚ᱾ ᱱᱩᱭ ᱫᱚ ᱥᱮᱬᱟ ᱟᱠᱟᱱᱟᱭ ᱥᱮ ᱵᱟᱝ? ᱵᱟᱝ, ᱵᱟᱝ, ᱩᱱᱤ ᱫᱚ ᱜᱤᱫᱽᱨᱟᱹ ᱠᱷᱚᱱ ᱜᱮ ᱯᱮᱲᱟᱜ ᱜᱮᱭᱟᱭ᱾ ᱟᱫᱚ ᱜᱤᱫᱽᱨᱟᱹ ᱦᱚᱸ ᱧᱮᱞ ᱟᱠᱟᱫ ᱢᱮ, ᱩᱱ ᱱᱩᱭ ᱜᱮ ᱵᱚᱫᱢᱟᱥ᱾ ᱞᱟᱸᱫᱟ ᱦᱚᱸ ᱞᱟᱸᱫᱟᱭᱮᱜᱼᱟᱭ᱾ ᱢᱩᱪᱟᱹᱫ ᱢᱩᱪᱟᱹᱫ ᱞᱟᱸᱫᱟᱭᱮᱜᱼᱟᱭ᱾ ᱦᱚᱞᱟ ᱠᱷᱚᱱᱮ ᱵᱷᱤᱸᱫᱟᱹᱲᱚᱜ ᱠᱟᱱᱟ ᱥᱮ? ᱦᱚᱞᱟᱭ ᱫᱚᱱ ᱟᱠᱟᱱᱟ ᱠᱷᱚᱴᱚ ᱨᱮ᱾ ᱥᱟᱵ ᱟᱠᱟᱫᱮᱭᱟ ᱞᱚᱞᱚ᱾ ᱵᱟᱭ ᱵᱟᱡᱟᱣ ᱠᱟᱱᱟ᱾ ᱵᱟᱡᱟᱣ᱾ ᱮᱭ᱾ ᱦᱚᱞᱟ ᱞᱟᱹᱭᱮᱜᱼᱟᱭ, "ᱟᱱᱴᱤ, ᱠᱟᱠᱩ, ᱟᱱᱴᱤ, ᱮᱭ ᱫᱮᱠᱷᱚ, ᱫᱮᱠᱷᱚ, ᱮᱭ ᱠᱟᱠᱩ ᱠᱟᱹᱭ ᱵᱟ, ᱠᱟᱠᱩ, ᱮᱭ ᱠᱟᱠᱩ, ᱮᱭ ᱠᱟᱠᱩ, ᱵᱟᱭ ᱵᱟᱭ ᱠᱚ, ᱵᱟᱭ ᱵᱟᱭ ᱠᱚ, ᱵᱟᱭ ᱵᱟᱭ ᱠᱚ, ᱴᱟᱴᱟ, ᱮᱭ ᱨᱮ ᱠᱮᱢᱨᱟ᱾" ᱢᱤᱫᱴᱟᱝ ᱱᱟᱣᱟ ᱡᱤᱱᱤᱥ ᱧᱮᱞ ᱧᱟᱢ ᱟᱠᱟᱫᱟᱹᱧ, ᱛᱚ ᱚᱱᱟ ᱤᱧ ᱦᱚᱸ ᱛᱤᱥ ᱦᱚᱸ ᱵᱟᱝ ᱧᱮᱞ ᱟᱠᱟᱫᱟᱹᱧ, ᱤᱧ ᱦᱚᱸ ᱧᱮᱞ ᱦᱮᱡ ᱠᱟᱹᱱᱟᱹᱧ᱾ ᱟᱨ ᱥᱟᱶᱛᱮ ᱟᱯᱮ ᱥᱟᱶ ᱥᱮᱭᱟᱨᱮᱫ ᱯᱮᱭᱟᱹᱧ᱾ ᱟᱹᱰᱤ ᱜᱟᱱ ᱦᱚᱲ ᱵᱟᱰᱟᱭ ᱜᱮᱭᱟ ᱯᱮ, ᱟᱵᱟᱨ ᱠᱤᱪᱷᱩ ᱦᱚᱲ ᱦᱚᱭᱛᱳ ᱤᱧ ᱞᱮᱠᱟ ᱦᱚᱭᱛᱳ ᱵᱟᱯᱮ ᱵᱟᱰᱟᱭᱟ᱾ ᱱᱚᱣᱟ ᱫᱚ ᱢᱟᱫ ᱫᱟᱨᱮ ᱠᱟᱱᱟ, ᱟᱨ ᱱᱚᱣᱟ ᱢᱟᱫ ᱫᱟᱨᱮ ᱨᱮᱜᱮ ᱱᱚᱝᱠᱟ ᱯᱩᱨᱟᱹ ᱵᱟᱦᱟ ᱟᱠᱟᱱᱟ, ᱦᱮᱸ᱾ ᱟᱨ ᱱᱚᱸᱰᱮ ᱠᱷᱚᱱ ᱜᱮ ᱯᱩᱨᱟᱹ ᱪᱟᱣᱞᱮ ᱦᱩᱭᱩᱜᱼᱟ, ᱟᱨ ᱱᱚᱣᱟ ᱫᱚ ᱵᱟᱭ ᱵᱟᱧᱪᱟᱜᱼᱟ ᱱᱚᱣᱟ ᱫᱟᱨᱮᱴᱟ᱾ ᱱᱤᱛᱚᱜ ᱫᱚ ᱜᱩᱡᱩᱜ ᱨᱮᱱᱟᱜ ᱥᱤᱡᱚᱱ ᱦᱮᱡ ᱠᱟᱱᱟ, ᱧᱮᱞ ᱫᱟᱲᱮᱭᱟᱜ ᱠᱟᱱᱟ ᱯᱮ ᱯᱩᱨᱟᱹ ᱠᱷᱟᱨᱟᱯ ᱪᱟᱵᱟ ᱟᱠᱟᱱᱟ᱾ ᱤᱧ ᱦᱚᱸ ᱵᱟᱝ ᱵᱟᱲᱟᱭ ᱞᱤᱧ ᱡᱮ ᱱᱚᱣᱟ ᱜᱩᱡᱩᱜᱼᱟ, ᱢᱟᱱᱮ ᱟᱭᱳ ᱛᱟᱠᱚ ᱞᱟᱹᱭ ᱠᱮᱜᱼᱟ ᱠᱚ ᱡᱮ ᱯᱩᱨᱟᱹ ᱡᱮᱛᱮ ᱟᱡᱟᱜ ᱞᱟᱥᱴ ᱥᱴᱮᱡᱽ ᱨᱮ ᱛᱟᱦᱮᱱ ᱜᱮᱭᱟ, ᱢᱤᱫ ᱡᱚᱠᱷᱟ ᱯᱷᱩᱞᱟᱹ ᱢᱟᱱᱮ ᱵᱟᱦᱟ ᱯᱷᱩᱴᱟᱹᱣᱮᱱᱟ, ᱱᱚᱝᱠᱟ ᱦᱩᱭᱩᱜᱼᱟ, ᱪᱟᱣᱞᱮ ᱦᱩᱭᱩᱜᱼᱟ, ᱱᱚᱣᱟ ᱵᱷᱤᱛᱨᱤ ᱨᱮ ᱪᱟᱣᱞᱮ ᱦᱩᱭᱩᱜ ᱜᱮᱭᱟ᱾ ᱛᱟᱨᱯᱚᱨᱮ ᱱᱚᱣᱟ ᱢᱟᱫ ᱞᱟᱴᱟ ᱫᱚ ᱯᱩᱨᱟᱹ ᱫᱟᱨᱮ ᱫᱚ ᱜᱚᱡ ᱩᱛᱟᱹᱨᱚᱜᱼᱟ᱾ ᱢᱟᱱᱮ ᱞᱟᱥᱴ ᱥᱴᱮᱡᱽ ᱨᱮᱜᱮ ᱦᱩᱭᱩᱜ ᱜᱮᱭᱟ, ᱤᱧ ᱫᱚ ᱱᱚᱣᱟ ᱫᱚ ᱵᱟᱝ ᱵᱟᱲᱟᱭ ᱞᱤᱧ, ᱠᱤᱱᱛᱩ ᱵᱟᱲᱟᱭ ᱞᱤᱧ ᱡᱮ ᱢᱟᱫ ᱫᱟᱨᱮ ᱵᱷᱤᱛᱨᱤ ᱨᱮ ᱪᱟᱣᱞᱮ ᱦᱩᱭᱩᱜ ᱜᱮᱭᱟ᱾ ᱤᱧ ᱦᱚᱸ ᱢᱟᱱᱮ ᱟᱸᱡᱚᱢ ᱟᱠᱟᱫᱟᱹᱧ ᱢᱟᱫ ᱫᱟᱨᱮ ᱨᱮ ᱪᱟᱣᱞᱮ ᱦᱩᱭᱩᱜ ᱜᱮᱭᱟ, ᱚᱱᱟ ᱦᱚᱸ ᱡᱚᱢ ᱦᱚᱸ ᱡᱚᱢ ᱜᱮᱭᱟ ᱠᱚ᱾ ᱱᱚᱣᱟᱴᱟᱜ ᱦᱩᱭᱩᱜ ᱠᱟᱱᱟ ᱟᱡᱟᱜ ᱵᱟᱦᱟ᱾ ᱱᱚᱣᱟ ᱨᱚᱦᱚᱲᱚᱜᱼᱟ, ᱪᱮᱛᱟᱱ ᱨᱮᱫᱚ ᱨᱚᱦᱚᱲ ᱪᱟᱵᱟ ᱟᱠᱟᱱᱟ᱾ ᱦᱳᱭ, ᱱᱚᱣᱟ ᱠᱚ ᱧᱮᱞ ᱫᱟᱲᱮᱭᱟᱜ ᱠᱟᱱᱟ ᱯᱩᱨᱟᱹ ᱨᱚᱦᱚᱲ᱾ ᱮ, ᱟᱞᱚᱢ ᱦᱤᱞᱟᱹᱭᱟ, ᱧᱩᱨᱩᱜᱼᱟ᱾ ᱱᱚᱣᱟᱴᱟᱜ ᱯᱩᱨᱟᱹ ᱧᱮᱞ ᱫᱟᱲᱮᱭᱟᱜ ᱠᱟᱱᱟ ᱯᱮ, ᱱᱚᱣᱟ ᱡᱷᱟᱹᱨᱤᱴᱟ ᱯᱩᱨᱟᱹ᱾ ᱱᱚᱣᱟ ᱢᱟ ᱵᱟᱹᱞᱤᱧ ᱵᱟᱲᱟᱭ ᱞᱮᱫ ᱤᱧ᱾ ᱦᱳᱭ, ᱟᱹᱰᱤ ᱜᱟᱱ ᱵᱟᱦᱟ ᱟᱠᱟᱱᱟ ᱯᱩᱨᱟᱹ ᱪᱮᱛᱟᱱ ᱥᱮᱫ᱾ ᱛᱟᱦᱞᱮ ᱟᱹᱰᱤ ᱜᱟᱱ ᱜᱮ ᱪᱟᱣᱞᱮ ᱦᱩᱭᱩᱜᱼᱟ᱾ ᱦᱳᱭ, ᱠᱤᱱᱛᱩ ᱚᱠᱟᱨᱮ ᱡᱚᱜᱟᱢ? ᱚᱱᱟ ᱢᱟ ᱦᱟᱱᱟ ᱫᱷᱟᱨᱮ ᱜᱟᱹᱰᱭᱟᱹ ᱠᱚ᱾ ᱚ ᱦᱚᱸ, ᱚᱱᱟ ᱫᱚ ᱧᱩᱨᱩ ᱯᱚᱨᱮ ᱚᱱᱟ ᱡᱚᱜ ᱠᱟᱛᱮ ᱤᱭᱟᱹ ᱦᱳᱭ, ᱡᱚᱜ ᱠᱟᱛᱮ᱾ ᱟᱪᱪᱷᱟ, ᱵᱟᱯᱨᱮ, ᱱᱚᱣᱟ ᱡᱤᱱᱤᱥ ᱢᱤᱫᱴᱤᱡ ᱱᱟᱣᱟ ᱜᱮ ᱧᱮᱞ ᱠᱮᱜ ᱤᱧ, ᱢᱟᱱᱮ ᱵᱟᱲᱟᱭ ᱠᱮᱜ ᱤᱧ᱾ ᱟᱪᱪᱷᱟ᱾ ᱵᱟᱲᱟᱭ ᱞᱮᱜ ᱤᱧ, ᱜᱤᱫᱽᱨᱟᱹ ᱨᱮ ᱧᱮᱞ ᱞᱮᱜ ᱤᱧ ᱟᱞᱮ ᱥᱠᱩᱞ ᱨᱮ᱾ ᱱᱚᱣᱟ ᱜᱮ ᱢᱤᱫᱴᱤᱡ ᱡᱤᱱᱤᱥ ᱧᱮᱞ ᱛᱟᱦᱮᱸ ᱞᱮᱱᱟ, ᱱᱚᱜᱼᱚ ᱱᱟ ᱫᱟᱨᱮ᱾ ᱱᱚᱣᱟ ᱨᱮ ᱢᱟᱲᱟᱝ ᱟᱭᱳ ᱛᱟᱠᱚ ᱨᱮᱸᱜᱮᱡ ᱛᱟᱦᱮᱸ ᱞᱮᱱᱟ ᱠᱚ ᱡᱮᱛᱮ, ᱱᱚᱣᱟ ᱠᱚ ᱡᱚᱜᱟ ᱠᱚ, ᱫᱮᱠᱷᱤ ᱵᱮᱥ ᱞᱮᱠᱟ ᱥᱟᱯᱷᱟ ᱠᱟᱛᱮ ᱚᱱᱟᱨᱮ ᱦᱟᱺᱰᱤ, ᱪᱟᱣᱞᱮ, ᱫᱟᱠᱟ ᱡᱷᱚᱛᱚ ᱡᱚᱢ ᱜᱮᱭᱟ ᱠᱚ᱾ ᱦᱳᱭ᱾ ᱱᱚᱣᱟ ᱫᱚ ᱛᱤᱱ ᱫᱤᱱ ᱨᱮᱱᱟᱜ? ᱢᱟᱱᱮ ᱛᱤᱱᱟᱹᱜ ᱫᱤᱱ ᱦᱩᱭᱱᱟ? ᱢᱟᱱᱮ ᱟᱞᱮ ᱡᱮᱛᱮ ᱤᱧ ᱦᱟᱸᱜ ᱜᱮ ᱛᱚ ᱱᱚᱜᱼᱚᱭ 30 ᱵᱚᱨᱥᱚ ᱦᱩᱭᱩᱜ ᱠᱟᱱᱟ, 30 ᱤᱭᱟᱨᱥ᱾ ᱛᱚ ᱚᱱᱟ ᱞᱟᱦᱟ ᱨᱮᱱᱟᱜ ᱱᱚᱣᱟ ᱫᱚ ᱢᱟᱫ ᱫᱟᱨᱮ᱾ ᱢᱟᱱᱮ ᱟᱹᱰᱤ ᱢᱟᱨᱮ ᱫᱟᱨᱮ ᱜᱮ ᱦᱩᱭᱩᱜ ᱜᱮᱭᱟ᱾ ᱟᱨ ᱱᱩᱭ ᱢᱤᱫᱴᱮᱱ ᱜᱤᱫᱽᱨᱟᱹ ᱪᱮᱫ ᱪᱚᱨᱚ ᱠᱩᱪᱩ ᱠᱩᱪᱩ᱾ ᱦᱮᱸ? ᱪᱮᱫ ᱞᱟᱹᱭ ᱠᱮᱫᱟᱢ? ᱟᱨ ᱢᱤᱫᱴᱤᱡ ᱜᱚᱡ ᱮᱱᱟᱭ᱾ ᱟᱨ ᱢᱤᱫᱴᱮᱱ ᱫᱚ ᱜᱚᱡ ᱮᱱᱟᱭ? ᱚ ᱦᱚ᱾ ᱱᱚᱣᱟ ᱫᱚ ᱦᱩᱭᱩᱜ ᱠᱟᱱᱟ ᱡᱟᱦᱮᱨ, ᱟᱞᱮᱭᱟᱜ ᱡᱟᱦᱮᱨ ᱠᱟᱱᱟ ᱱᱚᱰᱮ᱾ ᱟᱨ ᱱᱤᱛᱚᱜ ᱫᱚ ᱠᱟᱹᱴᱤᱡ ᱪᱩᱞᱩᱝ ᱫᱟᱨᱮ ᱧᱮᱧᱮᱞ ᱦᱮᱡ ᱠᱟᱱᱟᱞᱮ, ᱚᱸᱰᱮ ᱢᱤᱫᱴᱟᱝ ᱫᱟᱨᱮ ᱨᱚᱦᱚᱭ ᱞᱮᱫᱼᱟ ᱞᱤᱧ᱾ ᱦᱳᱭ, ᱵᱟᱵᱟ ᱛᱟᱦᱞᱮ ᱤᱱᱯᱷᱚᱨᱢᱮᱥᱚᱱ ᱞᱟᱹᱭᱮᱫ ᱞᱮᱭᱟᱭ᱾ ᱦᱳᱭ᱾ ᱟᱞᱮ ᱦᱚᱸ ᱵᱟᱞᱮ ᱵᱟᱰᱟᱭ ᱞᱮᱭᱟ ᱡᱮ ᱱᱚᱝᱠᱟ ᱫᱟᱨᱮ ᱜᱩᱡᱩᱜ ᱜᱮᱭᱟ ᱵᱚᱞᱮ᱾ ᱦᱮᱡ ᱞᱮᱠᱷᱟᱱ ᱦᱟᱸᱜ ᱛᱚᱞ ᱟᱵᱚᱱ᱾ ᱛᱚᱞ ᱛᱚᱞ᱾ ᱫᱷᱤᱨᱮ ᱦᱤᱡᱩᱜ ᱢᱮ᱾ ᱛᱤᱱᱟᱹᱜ ᱥᱟᱠᱟᱢ ᱧᱩᱨ ᱟᱠᱟᱱᱟ᱾ ᱱᱚᱣᱟ ᱠᱚᱨᱮ ᱦᱚᱸ ᱫᱟᱨᱮ ᱨᱚᱦᱚᱭ ᱞᱮᱜᱼᱟ ᱠᱚ᱾ ᱦᱳᱭ᱾ ᱦᱩᱰᱤᱧ ᱥᱟ ᱡᱟᱦᱮᱨ ᱛᱟᱞᱮ, ᱠᱤᱱᱛᱩ ᱡᱮᱦᱳ ᱦᱳᱭ, ᱦᱩᱰᱤᱧ ᱦᱩᱰᱤᱧ ᱡᱟᱦᱮᱨ᱾ ᱮᱱᱠᱷᱟᱱ ᱱᱤᱛᱚᱜ ᱫᱚ ᱡᱟᱦᱮᱨ ᱢᱟᱱᱮ ᱟᱹᱣᱨᱤ ᱯᱟᱪᱷᱮ ᱦᱩᱭ ᱠᱟᱱᱟ᱾ ᱵᱟᱵᱟ ᱟᱨ ᱟᱭᱳ ᱦᱚᱸ ᱦᱮᱡ ᱠᱟᱱᱟ᱾ ᱦᱳᱭ᱾ ᱱᱚᱣᱟ ᱯᱩᱱ ᱪᱮᱫ ᱵᱟᱯᱞᱟ ᱦᱩᱭᱩᱜ ᱜᱮᱭᱟ ᱥᱮ ᱪᱮᱫ? ᱦᱳᱭ᱾ ᱛᱚ ᱚᱱᱟ ᱦᱚᱸ ᱱᱟᱜ ᱠᱚᱨᱟᱭᱟᱞᱮ, ᱦᱟᱯᱮ ᱱᱤᱛᱚᱜ ᱫᱚ ᱱᱩᱭ ᱦᱟᱨᱟ ᱦᱚᱪᱚᱭ ᱯᱮ ᱟᱜᱮ᱾ ᱦᱳᱭ᱾ ᱱᱚᱣᱟ ᱫᱚ ᱤᱧ ᱞᱟᱜᱟ ᱞᱮᱜ᱾ ᱦᱳᱭ, ᱟᱨ ᱱᱚᱣᱟ ᱫᱚ ᱠᱚᱲᱟ ᱫᱚ ᱱᱚᱣᱟ ᱵᱟᱲᱟᱭ ᱜᱮᱭᱟ ᱯᱮ᱾ ᱟᱨ ᱱᱚᱣᱟ ᱢᱟ ᱞᱟᱹᱭ ᱜᱮᱭᱟ ᱞᱟᱜᱟ ᱛᱮ ᱞᱟᱜᱟ ᱞᱮᱭᱟ ᱞᱤᱧ, ᱠᱤᱱᱛᱩ ᱟᱹᱰᱤ ᱡᱚᱛᱚ ᱪᱚᱨᱚᱠ᱾ ᱡᱚᱛᱱᱚ ᱠᱚᱫᱚ ᱵᱟᱵᱟ ᱛᱟᱠᱚ ᱜᱮ ᱦᱟᱛᱟᱣ᱾ ᱦᱳᱭ, ᱟᱹᱞᱤᱧ ᱜᱮ ᱴᱳᱴᱟᱞᱤ ᱵᱟᱹᱞᱤᱧ ᱦᱟᱛᱟᱣ ᱟᱠᱟᱫ ᱞᱤᱧ ᱡᱚᱛᱱᱚ ᱫᱚ᱾ ᱦᱳᱭ᱾ ᱚᱲᱟᱜ ᱦᱚᱲ ᱜᱮ᱾ ᱟᱨ ᱱᱚᱣᱟ ᱫᱟᱨᱮ ᱴᱟ ᱨᱟᱹᱯᱩᱫ ᱞᱮᱱᱟ᱾ ᱟᱫᱚ ᱫᱚᱨᱠᱟᱨ᱾ ᱦᱳᱭ᱾ ᱢᱟᱭᱞᱟ ᱰᱤᱸᱭᱟ ᱠᱟᱲ ᱨᱟᱹᱯᱩᱫ᱾ ᱚᱱᱟ ᱞᱮ ᱯᱮ ᱛᱮᱠᱚ᱾ ᱮ ᱵᱟᱯᱨᱮ᱾ ᱦᱳᱭ, ᱱᱚᱣᱟ ᱫᱟᱨᱮ ᱴᱟ ᱨᱟᱹᱯᱩᱫ ᱞᱮᱱᱟ, ᱦᱟᱹᱲᱩ ᱨᱟᱹᱯᱩᱫ ᱞᱮᱜᱼᱟᱭ ᱫᱚᱱ ᱠᱟᱛᱮ᱾ ᱥᱮᱴ ᱮᱱᱟ, ᱟᱪᱪᱷᱟ, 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 ᱟᱪᱪᱷᱟ᱾ ᱱᱚᱜᱼᱚ ᱱᱟ ᱢᱤᱫᱴᱤᱡ ᱵᱟᱲᱮ ᱫᱟᱨᱮ ᱨᱮᱱᱟᱜ ᱱᱚᱜᱼᱚ ᱱᱟ ᱜᱮ ᱢᱤᱫᱴᱤᱡ ᱯᱞᱟᱥ ᱯᱚᱭᱮᱱᱴ ᱡᱮ ᱟᱡ ᱛᱮᱜᱮ ᱚᱱᱟ ᱡᱚᱭᱮᱱᱴ ᱦᱟᱛᱟᱣ ᱜᱮᱭᱟ᱾ ᱱᱚᱝᱠᱟ, ᱦᱳᱭ, ᱚᱱᱠᱟ᱾ ᱢᱟᱱᱮ, ᱟᱢ ᱦᱚᱸ ᱜᱚᱰ ᱢᱮ᱾ ᱥᱟᱱᱛᱟᱲ ᱛᱮ, ᱥᱟᱱᱛᱟᱲ ᱛᱮ᱾ ᱱᱚᱝᱠᱟ᱾ ᱱᱚᱨᱢᱟᱞ, ᱱᱚᱨᱢᱟᱞ᱾ ᱪᱮᱫᱟᱭ ᱢᱮ, ᱪᱮᱫᱟᱭ ᱢᱮ, ᱪᱮᱫᱠᱟ? ᱟᱵᱚ ᱥᱟᱱᱛᱟᱲ ᱛᱮ ᱪᱮᱫᱠᱟ? ᱟᱜᱮ ᱟᱢ ᱫᱮᱠᱷᱟᱭ ᱢᱮ᱾ ᱦᱳᱭ, ᱦᱳᱭ᱾ ᱱᱚᱝᱠᱟ᱾ ᱱᱚᱝᱠᱟ᱾ ᱦᱳᱭ᱾ ᱛᱤ ᱫᱚ ᱨᱟᱠᱟᱵᱟᱠᱚ, ᱦᱳᱭ᱾ ᱟᱨ ᱡᱮᱠᱷᱟ, ᱟᱨ ᱡᱮᱠᱷᱟ, ᱟᱨ ᱡᱮᱠᱷᱟ᱾ ᱦᱳᱭ᱾ ᱵᱟᱹᱭ ᱵᱟᱹᱭ ᱛᱮ᱾ ᱚᱸᱰᱮ ᱜᱮ ᱤᱠᱲᱩᱢ ᱡᱮᱛᱮ ᱱᱚᱭ ଥିବୁ, ସେଇ ସମୟରେ ହିଁ ହାତଟା ଟେକିବୁ। ᱦᱮᱸ, ᱪᱮᱫᱟᱭ ᱱᱟ᱾ ᱵᱟᱹᱭ ᱵᱟᱹᱭ ᱛᱮ ᱥᱟᱵ ᱢᱮ᱾ ᱥᱟᱡᱟᱜᱼᱟ ᱡᱚᱛᱚ, ᱜᱷᱚᱲᱟ ᱠᱚ, ᱦᱟᱹᱛᱤ ᱠᱚ᱾ ᱦᱳᱭ, ᱵᱷᱤᱛᱨᱤ ᱵᱷᱤᱛᱨᱤ ᱫᱟᱨᱮ ᱦᱩᱰᱤᱧ ᱦᱩᱰᱤᱧ ᱦᱩᱭ ᱠᱟᱱᱟ᱾ ᱫᱟᱜ ᱞᱟᱹᱜᱤᱫ ᱡᱟᱭᱜᱟ ᱵᱟᱠᱚ ᱧᱟᱢ ᱞᱮᱜᱼᱟ ᱠᱚ᱾ ᱱᱤᱛᱚᱜ ᱫᱚ ᱡᱟᱦᱮᱨ ᱠᱷᱚᱱ ᱚᱰᱚᱠᱚᱜ ᱞᱟᱹᱜᱤᱫ ᱞᱮ, ᱟᱨ ᱱᱩᱠᱩ ᱚᱰᱚᱠ ᱦᱩᱭᱱᱟ ᱠᱚ᱾ ᱡᱟᱦᱳ, ᱮᱴᱞᱤᱥᱴ ᱡᱟᱦᱮᱨ ᱛᱮᱫ ᱜᱷᱮᱨᱟ ᱟᱠᱟᱫᱼᱟ ᱞᱮ, ᱢᱟᱲᱟᱝ ᱢᱟ ᱯᱚᱲᱤᱭᱟ ᱜᱮ ᱛᱟᱦᱮᱸ ᱞᱮᱱᱟ᱾